ᱦᱟᱭ, ᱦᱮᱞᱳ ᱮᱵᱷᱨᱤᱣᱟᱱ, ᱥᱟᱱᱟᱢ ᱜᱟᱛᱮ ᱠᱚᱜᱮ ᱞᱟᱥᱟᱲᱦᱮᱫ ᱜᱚᱰ ᱡᱚᱦᱟᱨ᱾ ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱜᱟᱛᱮ ᱠᱚᱣᱟᱜ ᱜᱮ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱛᱟᱨᱟᱥᱤᱧ ᱚᱠᱛᱮ ᱱᱚᱣᱟ ᱵᱟᱹᱭᱦᱟᱹᱲ ᱥᱮᱫ ᱞᱤᱧ ᱥᱮᱴᱮᱨ ᱟᱠᱟᱱ ᱛᱟᱵᱚᱱᱟ᱾ ᱛᱚᱵᱮ ᱟᱞᱮ ᱱᱚᱣᱟ ᱵᱷᱚᱸᱡᱽ ᱫᱤᱥᱚᱢ ᱵᱟᱹᱭᱦᱟᱹᱲ ᱨᱮ ᱪᱮᱫ ᱞᱮᱠᱟ ᱱᱮᱥᱚᱜ ᱥᱟᱶᱟᱭ ᱥᱮ ᱟᱠᱟᱞ, ᱚᱱᱟ ᱠᱚᱜᱮ ᱫᱮᱞᱟ ᱵᱚ ᱧᱮᱞ ᱥᱟᱸᱜᱮ ᱧᱚᱜ ᱞᱮᱜᱮ᱾ ᱛᱚᱵᱮ ᱜᱟᱛᱮ ᱠᱚ, ᱟᱞᱮ ᱱᱚᱣᱟ ᱵᱷᱚᱸᱡᱽ ᱫᱤᱥᱚᱢ ᱨᱮ ᱱᱮᱥᱚᱜ ᱫᱚ ᱪᱟᱥ ᱟᱹᱰᱤ ᱜᱮ ᱵᱷᱟᱹᱜᱤ ᱜᱟᱱ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱛᱤᱱᱟᱹᱜ ᱪᱮᱦᱨᱟ ᱦᱩᱲᱩ ᱠᱚ ᱦᱩᱭ ᱟᱠᱟᱱ ᱛᱟᱵᱚᱱᱟ᱾ ᱟᱹᱰᱤ ᱵᱷᱟᱹᱜᱤ ᱦᱩᱭ ᱟᱠᱟᱱᱟ ᱦᱩᱲᱩ, ᱠᱷᱟᱹᱞᱤ ᱜᱮᱞᱮ ᱪᱮᱛᱟᱱ ᱜᱮᱞᱮ ᱧᱮᱞᱚᱜ ᱠᱟᱱᱟ᱾ ᱱᱚᱣᱟ ᱜᱮᱠᱚ ᱢᱮᱛᱟᱜ ᱠᱟᱱᱟ ᱫᱩᱞᱟᱹᱲ ᱪᱮᱛᱟᱱ ᱫᱩᱞᱟᱹᱲ ᱫᱚ᱾ ᱛᱚᱵᱮ ᱜᱟᱛᱮ ᱠᱚ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱣᱟ ᱵᱟᱹᱭᱦᱟᱹᱲ ᱫᱷᱟᱨᱮ ᱠᱚᱨᱮ ᱜᱮᱞᱤᱧ ᱫᱟᱬᱟ ᱵᱟᱲᱟᱭ ᱠᱟᱱᱟ᱾ ᱯᱟᱨᱣᱟ ᱠᱚ ᱠᱩᱴᱤᱥ ᱠᱚ ᱞᱟᱜᱟ ᱵᱟᱲᱟ ᱦᱩᱭᱩᱜ ᱠᱟᱱᱟ, ᱡᱚᱢᱮᱜᱼᱟ ᱥᱮᱠᱚ᱾ ᱦᱟᱹᱱᱤ ᱦᱟᱸᱰᱮ ᱟᱬᱜᱚ ᱜᱚᱜ ᱠᱟᱱᱟ ᱦᱟᱹᱱᱤ᱾ ᱦᱟᱹᱱᱤ ᱛᱚᱨᱟ ᱦᱟᱹᱱᱤ ᱦᱟᱱᱛᱮ ᱨᱮ ᱟᱵ ᱟᱠᱟᱱᱟ ᱦᱟᱹᱱᱤ᱾ ᱱᱚᱣᱟ ᱵᱟᱹᱭᱦᱟᱹᱲ ᱠᱚᱨᱮ ᱦᱩᱲᱩ ᱠᱚᱢᱟ ᱟᱹᱰᱤ ᱱᱟᱯᱟᱭ ᱜᱮᱞᱮ ᱠᱟᱱ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱦᱩᱲᱩ ᱜᱮᱞᱮ ᱠᱚ᱾ ᱦᱟᱱᱟ ᱫᱷᱟᱨᱮ ᱟᱨ ᱦᱟᱱᱛᱮ ᱨᱮᱠᱚ ᱟᱵ ᱟᱠᱟᱱᱟ ᱦᱟᱱᱛᱮ ᱨᱮ᱾ ᱪᱮᱬᱮ ᱩᱛᱤ ᱥᱩᱛᱤ ᱠᱚ ᱟᱬᱜᱚᱱ ᱠᱟᱱᱟ, ᱢᱤᱨᱩ ᱪᱮᱬᱮ ᱠᱚ᱾ ᱠᱩᱴᱤᱥ, ᱢᱤᱨᱩ ᱪᱮᱬᱮ ᱫᱚ ᱩᱱᱟᱹᱜ ᱵᱟᱝ, ᱠᱩᱴᱤᱥ ᱟᱨ ᱯᱟᱨᱣᱟ, ᱯᱚᱛᱟᱢ ᱩᱱᱠᱩ ᱠᱩᱴᱤᱥ ᱠᱚ, ᱯᱟᱨᱣᱟ ᱠᱚ, ᱯᱚᱛᱟᱢ ᱠᱚ, ᱩᱱᱠᱩ ᱠᱚᱜᱮᱞᱤᱧ ᱞᱟᱜᱟ ᱵᱟᱲᱟ ᱧᱚᱜᱮᱫ ᱠᱚᱣᱟ᱾ ᱩᱱᱠᱩ ᱦᱚᱸ ᱵᱟᱝ ᱞᱟᱜᱟ ᱞᱮᱠᱚ ᱛᱮᱠᱚ ᱵᱟᱝ ᱜᱟᱱᱚᱜ ᱫᱚ᱾ ᱱᱤᱛ ᱠᱷᱚᱱᱟᱜ ᱮ ᱡᱚᱢᱟ, ᱮᱠᱷᱚᱱ ᱟᱨᱦᱚᱸ ᱵᱤᱞᱤᱜ ᱴᱟᱭᱤᱢ ᱢᱮᱱᱟᱜ ᱟᱠᱟᱫᱼᱟ᱾ ᱱᱚᱜᱼᱚᱭ ᱜᱟᱱ ᱫᱚ ᱜᱟᱱ ᱡᱟᱣᱨᱟ ᱤᱫᱤ ᱠᱟᱱᱟ ᱱᱟᱦᱟᱜ᱾ ᱦᱩᱲᱩ ᱢᱟ ᱩᱛᱤ ᱥᱩᱛᱤ ᱠᱟᱪᱲᱟᱣᱮᱱ ᱫᱚ᱾ ᱠᱟᱪᱲᱟᱜ ᱜᱮ ᱛᱟᱵᱚᱱᱟ, ᱚᱱᱠᱟ ᱜᱮ ᱮᱱᱟᱝ ᱵᱚᱱ ᱠᱷᱟᱴᱟᱣ ᱟᱠᱟᱱ ᱫᱚ, ᱚᱱᱠᱟ ᱜᱮᱵᱚᱱ ᱪᱷᱩᱴᱟᱹᱣ ᱟᱠᱟᱱ ᱫᱚ᱾ ᱱᱚᱣᱟ ᱦᱩᱲᱩ ᱛᱤᱱᱟᱹᱜ ᱞᱮᱠᱷᱟ ᱟᱠᱟᱫᱼᱟ ᱞᱮ, ᱱᱚᱣᱟ 390ᱴᱤ ᱠᱟᱛᱮ ᱢᱮᱱᱟᱜ ᱟᱠᱟᱫᱼᱟ ᱟᱫᱷᱮᱠ ᱟᱫᱷᱮᱠᱟᱜ ᱠᱚᱨᱮ ᱫᱚ᱾ ᱟᱫᱷᱮᱠᱟᱜ ᱨᱮ 400 ᱦᱚᱸ ᱥᱮᱴᱮᱨ ᱟᱠᱟᱫᱼᱟᱭ᱾ ᱚᱠᱟ ᱴᱷᱮᱱ ᱚᱱᱠᱟ ᱠᱷᱩᱵ ᱤᱭᱟᱹ ᱜᱟᱵᱷᱟ, ᱚᱱᱟ ᱠᱚᱫᱚ ᱜᱷᱩᱴᱩ ᱫᱷᱟᱨᱟ ᱧᱚᱜ ᱜᱮᱭᱟ ᱛᱚ ᱱᱚᱣᱟ ᱫᱚ᱾ ᱫᱩᱞᱟᱹᱲ ᱪᱮᱛᱟᱱ ᱠᱷᱚᱱ ᱫᱩᱞᱟᱹᱲ ᱟᱞᱚᱢ ᱯᱟᱸᱡᱟᱭᱟ᱾ ᱚᱱᱮ ᱵᱟᱠᱚ ᱢᱮᱱ ᱠᱮᱫ ᱞᱮᱠᱟ ᱥᱮ, ᱡᱟᱶᱟᱭ ᱪᱮᱛᱟᱱ ᱫᱩᱞᱟᱹᱲ ᱫᱚ ᱥᱟᱹᱨᱤᱜᱮ ᱟᱹᱰᱤᱜᱮ ᱰᱮᱧᱡᱟᱨᱟ᱾ ᱥᱟᱹᱨᱤᱜᱮ ᱜᱟᱛᱮ ᱠᱚ, ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ᱾ ᱛᱚᱵᱮ ᱫᱮᱞᱟ ᱵᱚᱱ ᱪᱚᱞᱚ ᱦᱟᱱᱛᱮ, ᱦᱟᱱᱛᱮ ᱞᱮᱱ ᱦᱟᱱᱟ ᱢᱟᱲᱟᱝ ᱥᱮᱱ ᱜᱮ ᱵᱟᱹᱭ ᱵᱟᱹᱭ ᱛᱮ ᱟᱨᱦᱚᱸ ᱵᱚᱱ ᱨᱮᱞᱟᱣ ᱞᱮᱱ ᱜᱮ᱾ ᱦᱮᱸ, ᱱᱚᱰᱮᱱᱟᱜ ᱫᱚ ᱵᱷᱤᱸᱫᱟᱹᱲ ᱟᱠᱟᱱᱟ, ᱦᱟᱱᱮ ᱛᱤᱱᱟᱹᱜ ᱢᱟᱨᱟᱝ ᱛᱮᱪᱚ᱾ ᱱᱚᱣᱟ ᱜᱮᱞᱮ ᱴᱷᱤᱠ ᱠᱟᱛᱮ ᱵᱷᱤᱸᱫᱟᱹᱲᱟᱜ ᱫᱚ ᱚᱱᱟ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱟᱨ ᱟᱹᱣᱨᱤ ᱜᱮᱞᱮᱜ ᱨᱮ ᱵᱷᱤᱸᱫᱟᱹᱲ ᱫᱚ ᱚᱱᱟ ᱫᱚ ᱵᱮᱠᱟᱨᱟᱭ ᱦᱩᱲᱩ᱾ ᱟᱞᱮ ᱱᱚᱣᱟ ᱵᱷᱚᱸᱡᱽ ᱫᱤᱥᱚᱢ ᱨᱮ ᱛᱤᱱᱟᱹᱜ ᱪᱮᱦᱨᱟ ᱦᱩᱲᱩ ᱦᱩᱭ ᱟᱠᱟᱱᱟ᱾ ᱠᱟᱹᱥᱤ ᱵᱟᱦᱟ ᱠᱚ ᱵᱟᱦᱟ ᱟᱠᱟᱱᱟ ᱯᱚᱨᱚᱭ ᱯᱚᱨᱚᱭ, ᱛᱤᱱᱟᱹᱜ ᱪᱮᱦᱨᱟ ᱯᱩᱸᱰ ᱜᱮ᱾ ᱠᱟᱹᱥᱤ ᱵᱟᱦᱟ ᱧᱮᱞ ᱡᱚᱝ ᱢᱟ ᱡᱮᱜᱮᱫ ᱡᱮᱜᱮᱫ᱾ ᱵᱤᱞᱤ ᱦᱩᱲᱩ ᱧᱮᱞ ᱛᱮᱢᱟ ᱵᱟᱹᱭᱦᱟᱹᱲ ᱫᱷᱟᱨᱮ ᱠᱚᱨᱮ ᱜᱮ ᱟᱹᱪᱩᱨ ᱡᱚᱝ ᱜᱮ ᱥᱟᱱᱟᱣᱟ᱾ ᱩᱰᱤ ᱡᱳᱨ ᱦᱟᱢᱟᱞ ᱜᱮ ᱵᱩᱡᱷᱟᱹᱜ ᱠᱟᱱᱟ, ᱯᱩᱨᱟᱹ ᱦᱟᱢᱟᱞ ᱜᱮ᱾ ᱱᱚᱜᱼᱚᱭ ᱪᱮᱫ ᱛᱤᱱᱟᱹᱜ ᱦᱟᱢᱟᱞ ᱵᱩᱡᱷᱟᱹᱜ ᱠᱟᱱᱟ᱾ ᱱᱚᱜᱼᱚ ᱦᱮᱲᱦᱮᱫ ᱠᱮᱜᱼᱟ ᱞᱮ, ᱦᱮᱲᱦᱮᱫ ᱡᱚᱠᱷᱚᱱ ᱵᱟᱵᱟ ᱜᱷᱟᱥ ᱢᱟ ᱜᱷᱟᱥ, ᱛᱚᱲᱟ ᱵᱤᱸᱰᱟᱹ ᱞᱮᱠᱟᱞᱮ ᱵᱤᱸᱰᱟᱹ ᱠᱮᱫ ᱛᱮᱞᱮ ᱛᱮᱧ ᱚᱰᱚᱠ ᱠᱮᱜᱼᱟ᱾ ᱥᱩᱛᱤ ᱥᱩᱛᱤ ᱜᱷᱟᱥ᱾ ᱟᱫᱚ ᱩᱱᱟᱹᱜ ᱜᱷᱟᱥ ᱞᱟᱴᱟ ᱨᱮᱦᱚᱸ ᱛᱟᱦᱞᱮ ᱦᱩᱲᱩ ᱦᱩᱭᱮᱱ ᱜᱮᱭᱟ᱾ ᱟᱨᱦᱚᱸ ᱟᱞᱮ ᱫᱚᱞᱮ ᱢᱮᱱᱮᱜᱼᱟ, ᱮᱦᱮ, ᱢᱮᱱᱮᱜᱼᱟ ᱞᱮ, ᱱᱚᱣᱟ ᱦᱩᱲᱩ ᱩᱱ ᱡᱚᱠᱷᱚᱜ ᱨᱮᱜᱮ ᱫᱚᱢᱮ ᱜᱟᱹᱪᱷᱤ ᱠᱟᱱᱟ, ᱢᱮᱱᱮᱜᱼᱟ ᱞᱮ ᱵᱷᱤᱸᱫᱟᱹᱲᱚᱜᱼᱟ ᱱᱚᱣᱟ ᱫᱚ, ᱜᱮᱞᱮᱡ ᱛᱮᱫᱚ ᱱᱚᱣᱟ ᱠᱚᱫᱚ ᱡᱚᱛᱚ ᱱᱟᱦᱟᱜ ᱵᱷᱤᱸᱫᱟᱹᱲ ᱪᱟᱵᱟᱜ ᱞᱮ ᱞᱟᱹᱭᱮᱜᱼᱟ᱾ ᱫᱤᱱ ᱠᱟᱞᱚᱢᱟᱜ ᱫᱚ ᱯᱩᱨᱟᱹ ᱵᱷᱤᱸᱫᱟᱹᱲ ᱞᱮᱱᱟ, ᱟᱨᱦᱚᱸ ᱨᱳᱜᱟᱭ ᱧᱟᱢ ᱟᱠᱟᱫ᱾ ᱱᱮᱥᱟᱜ ᱫᱚ ᱟᱨᱦᱚᱸ ᱨᱳᱜᱟ ᱦᱚᱸ ᱵᱟᱭ ᱨᱳᱜᱟ ᱟᱠᱟᱫ ᱩᱱᱟᱹᱜ ᱫᱚ᱾ ᱜᱟᱹᱫᱷᱤ ᱱᱩᱠᱩ ᱡᱩᱫᱤ ᱠᱚ ᱴᱤᱯᱟᱹᱣᱟ ᱥᱮ, ᱦᱳᱭ᱾ ᱟᱫᱚ ᱚᱱᱟ ᱦᱩᱲᱩ ᱫᱚ ᱯᱮᱴᱮᱡᱚᱜᱼᱟ᱾ ᱱᱩᱠᱩ ᱟᱹᱰᱤ ᱜᱟᱱ ᱢᱮᱱᱟᱜ ᱟᱠᱟᱫ ᱠᱚᱣᱟ᱾ ᱱᱩᱠᱩ ᱠᱚ ᱩᱪᱟᱹᱲᱚᱜ ᱠᱟᱱᱟ, ᱱᱩᱠᱩ ᱱᱚᱰᱮ, ᱱᱩᱠᱩ, ᱩᱱᱠᱩ ᱠᱚ ᱧᱮᱞᱚᱜ ᱠᱟᱱᱟ᱾ ᱜᱟᱹᱫᱷᱤ? ᱜᱟᱹᱫᱷᱤ ᱥᱮ ᱪᱤᱞᱤ ᱜᱟᱹᱫᱷᱤ ᱠᱚ ᱢᱮᱛᱟ ᱠᱚᱣᱟ, ᱪᱤᱞᱤ ᱦᱟᱸᱜ ᱱᱩᱠᱩ ᱠᱚ ᱢᱮᱛᱟ ᱠᱚᱣᱟ᱾ ᱴᱤᱯᱟᱹᱣᱟᱠᱚ ᱦᱩᱲᱩ ᱜᱮᱞᱮ ᱱᱚᱣᱟ ᱫᱚ ᱱᱚᱜᱼᱚᱭ᱾ ᱱᱤᱛᱚᱜᱟᱜ ᱢᱟᱨᱠᱮᱴ ᱨᱮ ᱢᱚᱴᱟᱢᱩᱴᱤ ᱦᱩᱲᱩ ᱫᱚ ᱟᱹᱰᱤ ᱪᱮᱦᱨᱟ ᱜᱮ ᱜᱟᱱ ᱟᱠᱟᱱᱟ, ᱟᱹᱰᱤ ᱵᱷᱟᱹᱜᱤ ᱧᱮᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱯᱷᱨᱮᱱᱰ, ᱟᱞᱮ ᱱᱚᱣᱟ ᱵᱷᱚᱸᱡᱽ ᱫᱤᱥᱚᱢ ᱨᱮ ᱛᱤᱱᱟᱹᱜ ᱪᱮᱦᱨᱟ ᱪᱟᱥᱵᱟᱥ ᱠᱚ ᱜᱟᱱ ᱟᱠᱟᱱᱟ, ᱠᱷᱟᱹᱞᱤ ᱜᱮᱞᱮ ᱪᱮᱛᱟᱱ ᱜᱮᱞᱮ ᱧᱮᱞᱚᱜ ᱠᱟᱱᱟ᱾ ᱛᱚᱵᱮ ᱯᱷᱨᱮᱱᱰ ᱠᱚ, ᱟᱯᱮ ᱦᱚᱸ ᱠᱚᱢᱮᱱᱴ ᱠᱟᱛᱮᱱ ᱞᱟᱹᱭ ᱥᱚᱫᱚᱨ ᱛᱟᱵᱚᱱ ᱯᱮ, ᱟᱯᱮᱭᱟᱜ ᱫᱤᱥᱚᱢ ᱨᱮ ᱚᱠᱟ ᱞᱮᱠᱟ ᱦᱩᱲᱩ ᱦᱩᱭ ᱟᱠᱟᱱᱟ᱾ ᱦᱩᱲᱩ ᱠᱚ ᱦᱩᱭ ᱟᱠᱟᱱ ᱛᱟᱵᱚᱱᱟ, ᱟᱯᱮ ᱫᱤᱥᱚᱢ ᱨᱮ ᱚᱠᱟ ᱞᱮᱠᱟ ᱟᱠᱟᱞ ᱥᱟᱶᱟᱭ, ᱚᱱᱟ ᱠᱚᱦᱚᱸ ᱞᱟᱹᱭ ᱥᱚᱫᱚᱨ ᱛᱟᱵᱚᱱ᱾